ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱧᱮᱞ ᱛᱟᱵᱚᱱ ᱯᱮ᱾ ᱢᱟ ᱮᱱᱠᱷᱟᱱ ᱰᱟᱹᱦᱤ ᱨᱮᱠᱚ ᱮᱱᱮᱡᱮᱫ ᱛᱟᱵᱚᱱᱟ ᱱᱚᱣᱟ ᱥᱚᱢᱢᱮᱞᱚᱱ ᱰᱟᱹᱦᱤ ᱨᱮ᱾ ᱟᱨ ᱱᱤᱛᱚᱜ ᱫᱚᱵᱚᱱ ᱧᱮᱞ ᱧᱟᱢᱮᱫ ᱠᱚᱣᱟ ᱨᱚᱵᱤᱱ ᱴᱩᱰᱩ ᱢᱮᱱᱟᱭ ᱯᱚᱱᱚᱛ ᱯᱟᱨᱜᱟᱱᱟ ᱟᱨ ᱵᱤᱨ ᱵᱟᱦᱟ ᱴᱩᱰᱩ ᱢᱮᱱᱟᱜ ᱠᱟᱜ ᱠᱤᱱᱟ᱾ ᱟᱨ ᱱᱤᱛᱚᱜ ᱫᱚᱵᱚᱱ ᱟᱸᱡᱚᱢ ᱜᱚᱫ ᱞᱮᱜᱮ ᱵᱤᱨ ᱵᱟᱦᱟ ᱴᱩᱰᱩᱣᱟᱜ ᱫᱟᱢᱟᱱ ᱠᱟᱛᱷᱟ ᱠᱚ᱾ ᱡᱚᱦᱟᱨᱤᱧ ᱪᱟᱞᱟᱭ ᱠᱟᱱᱟ ᱟᱵᱚᱭᱤᱡ ᱥᱤᱧ ᱪᱟᱸᱫᱚ ᱵᱟᱨᱣᱟᱨᱤ ᱫᱤᱥᱚᱢ ᱯᱟᱨᱜᱟᱱᱟ ᱵᱟᱵᱟ᱾ ᱡᱚᱦᱟᱨᱤᱧ ᱪᱟᱞᱟᱭ ᱠᱟᱱᱟ ᱟᱵᱚᱭᱤᱡ ᱫᱤᱥᱚᱢ ᱜᱚᱰᱮᱛ ᱵᱟᱵᱟ᱾ ᱥᱟᱶᱛᱮ ᱱᱚᱰᱮ ᱦᱮᱡ ᱥᱮᱴᱮᱨ ᱟᱠᱟᱱ ᱢᱟᱹᱱ ᱢᱟᱹᱪᱤ ᱨᱮ ᱥᱟᱱᱟᱢ ᱯᱚᱱᱚᱛ ᱯᱟᱨᱜᱟᱱᱟ ᱵᱟᱵᱟ ᱠᱚ, ᱡᱮᱞᱟ ᱯᱟᱨᱜᱟᱱᱟ ᱵᱟᱵᱟ ᱠᱚ, ᱥᱟᱶᱛᱮ ᱥᱟᱢᱟᱝ ᱨᱮᱵᱚᱱ ᱫᱩᱲᱩᱵ ᱟᱠᱟᱱ ᱡᱟᱦᱟᱸ ᱵᱤᱵᱷᱤᱱᱱᱚ ᱯᱚᱱᱚᱛ ᱠᱷᱚᱱ, ᱡᱮᱞᱟ ᱠᱷᱚᱱ ᱯᱟᱨᱜᱟᱱᱟ ᱵᱟᱵᱟ ᱠᱚ ᱟᱨ ᱥᱟᱯᱟᱵᱛᱤ ᱠᱚ, ᱤᱧ ᱯᱟᱦᱴᱟ ᱠᱷᱚᱱ ᱡᱚᱦᱟᱨ᱾ ᱟᱵᱚᱣᱟᱜ ᱢᱤᱫᱴᱟᱝ ᱜᱮ ᱱᱚᱰᱮ ᱠᱩᱠᱞᱤ, ᱡᱮ ᱟᱵᱚᱭᱤᱡ ᱢᱤᱫᱴᱟᱝ ᱜᱮ ᱯᱟᱨᱜᱟᱱᱟᱭ ᱛᱟᱦᱮᱱᱟ ᱫᱤᱥᱚᱢ ᱨᱮ ᱥᱮ ᱵᱟᱨᱭᱟ ᱯᱟᱨᱜᱟᱱᱟ? ᱟᱵᱚ ᱯᱳᱭᱞᱳ ᱱᱚᱣᱟ ᱞᱟᱦᱟᱨᱮ ᱵᱩᱡᱷᱟᱹᱣ ᱦᱩᱭᱩᱜ ᱛᱟᱵᱚᱱᱟ ᱥᱮ ᱴᱷᱤᱠ, ᱢᱟᱱᱮ ᱴᱷᱤᱠ ᱦᱩᱭᱩᱜ ᱛᱟᱵᱚᱱᱟ᱾ ᱟᱵᱚ ᱱᱟᱭᱛᱮ ᱱᱟᱯᱟᱭ ᱛᱮ ᱛᱟᱦᱮᱸ ᱵᱩᱡᱷᱟᱹᱣᱮᱫ ᱵᱚᱱᱟ ᱥᱮ ᱵᱟᱝ? ᱪᱮᱫᱟᱜ ᱥᱮ ᱟᱵᱚ ᱵᱚᱱ ᱧᱮᱞ ᱟᱠᱟᱫᱟ, ᱟᱵᱚ ᱥᱟᱱᱛᱟᱲ ᱪᱷᱟᱲᱟ ᱦᱚᱸ ᱟᱹᱰᱤ ᱟᱹᱫᱤᱵᱟᱹᱥᱤ ᱠᱚ ᱛᱟᱦᱮᱸ ᱠᱟᱱᱟ᱾ ᱩᱱᱠᱩᱣᱟᱜ ᱫᱷᱚᱨᱚᱢ, ᱞᱟᱭᱼᱞᱟᱠᱪᱟᱨ ᱢᱟᱞᱚᱴ ᱟᱠᱟᱱᱟ᱾ ᱟᱵᱚ ᱥᱟᱱᱛᱟᱲ, ᱤᱧᱟᱹᱜ ᱢᱮᱱ ᱛᱮᱫᱚ, ᱟᱵᱚ ᱪᱤᱠᱟᱹᱛᱮ ᱡᱮᱣᱮᱫ ᱢᱮᱱᱟᱜ ᱵᱚᱱᱟ, ᱪᱮᱫᱟᱜ ᱵᱚᱱ ᱠᱷᱚᱡᱚᱜ ᱠᱟᱱᱟ ᱟᱵᱚ ᱱᱩᱭ ᱫᱤᱥᱚᱢ ᱯᱟᱨᱜᱟᱱᱟ ᱛᱟᱹᱨᱤ ᱨᱮᱜᱮ ᱵᱚᱱ ᱛᱟᱦᱮᱱᱟ? ᱟᱵᱚ ᱡᱚᱛᱚ ᱵᱚᱱ ᱵᱩᱡᱷᱟᱹᱣ ᱫᱟᱲᱮᱭᱟᱜ ᱠᱟᱱ ᱜᱮᱭᱟ ᱡᱮ ᱢᱤᱫᱴᱟᱝ ᱯᱞᱟᱴᱯᱷᱚᱨᱢ ᱨᱮᱵᱚᱱ ᱛᱟᱦᱮᱱ ᱠᱷᱟᱱ, ᱛᱟᱦᱞᱮ ᱡᱟᱦᱟᱸ ᱡᱟᱭᱜᱟ ᱨᱮᱜᱮ ᱟᱵᱚ ᱟᱵᱚᱣᱟᱜ ᱟᱹᱭᱫᱟᱹᱨ ᱵᱚᱱ ᱦᱟᱢᱮᱴ ᱫᱟᱲᱮᱭᱟᱜᱼᱟ᱾ ᱛᱟᱦᱞᱮ ᱟᱵᱚ ᱡᱩᱫᱤ ᱢᱤᱫᱴᱟᱝ ᱯᱞᱟᱴᱯᱷᱚᱨᱢ ᱨᱮ ᱛᱟᱦᱮᱱ ᱥᱟᱱᱟᱭᱮᱫ ᱵᱚᱱᱟ, ᱟᱵᱚᱭᱤᱡ ᱫᱤᱥᱚᱢ ᱯᱟᱨᱜᱟᱱᱟ ᱵᱟᱵᱟ ᱢᱟᱱᱚᱛᱟᱱ ᱱᱤᱛᱭᱟᱱᱚᱱᱫᱚ ᱦᱮᱢᱵᱨᱚᱢᱟᱜ ᱯᱞᱟᱴᱯᱷᱚᱨᱢ ᱨᱮᱵᱚᱱ ᱛᱟᱦᱮᱱᱟ ᱥᱮ ᱟᱭᱟᱜ ᱪᱷᱟᱛᱟ ᱫᱟᱨᱮ ᱩᱢᱩᱞ ᱨᱮᱵᱚᱱ ᱛᱟᱦᱮᱱᱟ᱾ ᱪᱮᱫᱟᱜ ᱥᱮ ᱫᱤᱥᱚᱢ ᱯᱟᱨᱜᱟᱱᱟ ᱵᱟᱵᱟ ᱫᱚ ᱵᱤᱥᱮᱥ ᱠᱚᱨᱮ ᱟᱵᱚ ᱟᱞᱮ ᱵᱮᱝᱜᱚᱞ ᱯᱚᱱᱚᱛ ᱨᱮᱱᱟᱜ ᱡᱷᱟᱲᱜᱨᱟᱢ ᱡᱮᱞᱟ ᱨᱮᱱᱟᱜ ᱠᱟᱛᱷᱟ ᱜᱤᱧ ᱞᱟᱹᱭᱟ᱾ ᱫᱤᱥᱚᱢ ᱯᱟᱨᱜᱟᱱᱟ ᱵᱟᱵᱟ ᱚᱸᱰᱮ ᱟᱭᱟᱜ ᱛᱟᱹᱨᱤ ᱨᱮ ᱛᱟᱦᱮᱸ ᱠᱟᱛᱮ ᱟᱞᱮ ᱱᱚᱣᱟ ᱥᱟᱥᱟᱝ ᱫᱟᱲᱤ ᱯᱟᱨᱜᱟᱱᱟ ᱵᱟᱵᱟ ᱠᱚ ᱢᱤᱫ ᱛᱮ ᱛᱟᱦᱮᱱ ᱠᱷᱟᱹᱛᱤᱨ ᱛᱮᱦᱮᱧ ᱥᱚᱨᱠᱟᱨ ᱮ ᱵᱟᱫᱽᱫᱷᱚ ᱠᱟᱱᱟ ᱟᱞᱮᱭᱟᱜ ᱫᱷᱚᱨᱚᱢ, ᱟᱞᱮᱭᱟᱜ ᱞᱟᱭᱼᱞᱟᱠᱪᱟᱨ ᱥᱮ ᱥᱤᱠᱷᱱᱟᱹᱛ ᱨᱮᱱᱟᱜ ᱟᱹᱭᱫᱟᱹᱨ ᱞᱮ ᱧᱟᱢ ᱟᱠᱟᱫᱟ᱾ ᱟᱵᱚᱭᱤᱡ ᱯᱟᱨᱜᱟᱱᱟ ᱵᱟᱵᱟ ᱨᱚᱵᱤᱱ ᱴᱩᱰᱩᱭ ᱞᱟᱹᱭᱮᱫ ᱛᱟᱦᱮᱸᱫ ᱡᱮ ᱟᱵᱚ ᱫᱚ ᱧᱮᱞ ᱛᱮᱫᱚ ᱟᱨ ᱫᱚᱢᱮ ᱫᱚ ᱵᱟᱵᱚᱱ ᱪᱷᱟᱸᱴᱟ, ᱡᱮ ᱡᱟᱦᱟᱸ ᱞᱮᱠᱟ ᱠᱚᱭ ᱞᱮᱠᱷᱟᱱ ᱜᱮ ᱮᱢ ᱜᱚᱫ ᱟᱢᱟᱭ᱾ ᱟᱵᱚ ᱡᱟᱦᱟᱸ ᱩᱲᱤᱥᱥᱟ ᱨᱮ ᱥᱮ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱤᱧ ᱢᱩᱪᱟᱹᱫ ᱠᱮᱫᱟ᱾ ᱡᱚᱦᱟᱨ᱾